ᱠᱚᱨᱦᱟᱭ ᱫᱚ ᱜᱮᱥ ᱪᱚᱴ ᱨᱤᱧ ᱞᱟᱫᱮ ᱟᱠᱟᱫᱟ, ᱞᱚᱞᱚ ᱦᱚᱪᱚᱭᱮᱫᱟᱹᱧ, ᱫᱷᱤᱯᱟᱹᱣ ᱟᱠᱟᱱᱟ᱾ ᱤᱱᱟᱹ ᱛᱟᱭᱚᱢ ᱫᱷᱤᱯᱟᱹᱣ ᱟᱠᱟᱱ ᱛᱮ ᱟᱫᱚ ᱥᱩᱱᱩᱢᱤᱧ ᱫᱩᱞᱟᱜ ᱠᱟᱱᱟ᱾ ᱵᱷᱮᱱᱰᱤᱧ ᱩᱛᱩᱭ ᱞᱟᱹᱜᱤᱫ ᱜᱷᱟᱸᱜᱽᱨᱟ, ᱠᱷᱟᱰᱤ ᱟᱨ ᱟᱹᱞᱩ ᱢᱮᱥᱟ, ᱚᱱᱟ ᱫᱚ ᱟᱹᱨᱩᱵ ᱥᱟᱯᱷᱟ ᱠᱟᱛᱮᱧ ᱜᱮᱫ ᱟᱠᱟᱫᱟ᱾ ᱟᱨ ᱱᱚᱰᱮ ᱯᱮᱸᱭᱟᱡᱽ, ᱢᱟᱹᱨᱤᱪ ᱦᱚᱸᱧ ᱜᱮᱫ ᱥᱟᱹᱛ ᱟᱠᱟᱫᱟ᱾ ᱥᱩᱱᱩᱢ ᱫᱚ ᱞᱚᱞᱚᱭᱮᱱ ᱛᱟᱵᱚᱱᱟ, ᱯᱟᱸᱪ ᱯᱷᱚᱲᱚᱱ ᱟᱨ ᱨᱟᱸᱫᱷᱩᱱᱤᱧ ᱮᱢ ᱠᱮᱫᱟ᱾ ᱚᱱᱟ ᱯᱷᱚᱲᱚᱱ ᱠᱚ ᱮᱢ ᱵᱟᱲᱟ ᱠᱟᱛᱮ ᱯᱮᱸᱭᱟᱡᱽ ᱟᱨ ᱢᱟᱹᱨᱤᱪ ᱤᱧ ᱠᱷᱟᱸᱡᱚ ᱠᱮᱫᱟ ᱟᱨ ᱢᱚᱡᱽ ᱚᱠᱚᱡ ᱤᱧ ᱵᱷᱟᱡᱟ ᱠᱮᱫᱟ᱾ ᱵᱷᱟᱡᱟ ᱥᱟᱹᱛ ᱮᱱᱟ, ᱯᱮᱸᱭᱟᱡᱽ ᱫᱚ ᱞᱟᱸᱵᱟᱣ ᱮᱱᱟ᱾ ᱤᱱᱟᱹ ᱛᱟᱭᱚᱢ ᱚᱱᱟ ᱥᱚᱵᱽᱡᱤ ᱠᱚ ᱡᱟᱦᱟᱸᱧ ᱟᱹᱨᱩᱵ ᱥᱟᱯᱷᱟ ᱠᱟᱛᱮᱧ ᱜᱮᱫ ᱞᱮᱫᱟ, ᱚᱱᱟ ᱠᱚᱧ ᱠᱷᱟᱸᱡᱚ ᱠᱮᱫᱟ ᱟᱨ ᱢᱤᱫ ᱜᱷᱟᱹᱲᱤᱧ ᱯᱚᱴᱚᱢ ᱫᱚᱦᱚ ᱞᱮᱫᱟ᱾ ᱟᱨ ᱯᱚᱴᱚᱢ 5, 10, 15 ᱢᱤᱱᱤᱴ ᱯᱚᱨᱮ ᱜᱮ ᱚᱱᱟ ᱫᱚ ᱞᱟᱸᱵᱟᱣ ᱮᱱᱟ᱾ ᱟᱨ ᱤᱱᱟᱹ ᱛᱟᱭᱚᱢ ᱚᱱᱟ ᱵᱷᱮᱱᱰᱤᱧ ᱠᱷᱟᱸᱡᱚ ᱠᱮᱫᱟ, ᱡᱟᱦᱟᱸ ᱫᱚ ᱟᱹᱨᱩᱵ ᱥᱟᱯᱷᱟ ᱠᱟᱛᱮ ᱤᱧ ᱜᱮᱫ ᱫᱚᱦᱚ ᱞᱮᱫᱟ᱾ ᱟᱨᱚ ᱢᱤᱫ ᱜᱷᱟᱹᱲᱤᱧ ᱯᱚᱴᱚᱢ ᱫᱚᱦᱚ ᱠᱟᱫᱟ᱾ ᱟᱨᱚ 5-10 ᱢᱤᱱᱤᱴ ᱯᱚᱨᱮᱧ ᱚᱴᱟᱜ ᱠᱮᱫᱟ ᱟᱨ ᱢᱚᱡᱽ ᱜᱮ ᱞᱟᱸᱵᱟᱣ ᱟᱠᱟᱱᱟ, ᱢᱟᱱᱮ ᱞᱟᱹᱵᱤᱫ ᱟᱠᱟᱱᱟ, ᱵᱷᱮᱱᱰᱤ ᱦᱚᱸ ᱛᱷᱚᱲᱟ ᱱᱚᱨᱚᱢ ᱧᱚᱜ ᱟᱠᱟᱱᱟ᱾ ᱚᱱᱟ ᱦᱚᱛᱮᱡ ᱛᱮ ᱯᱚᱨᱤᱢᱟᱱ ᱢᱚᱛᱚ ᱵᱩᱞᱩᱝ ᱤᱧ ᱞᱟᱜᱟᱣ ᱮᱫᱟ ᱟᱨ ᱥᱟᱥᱟᱝ ᱟᱨ ᱠᱤᱪᱷᱩ ᱛᱷᱚᱲᱟ ᱜᱟᱱ ᱡᱤᱨᱟᱹ ᱜᱩᱸᱰᱟᱹ, ᱟᱨ ᱚᱱᱟ ᱠᱚ ᱡᱚᱛᱚ ᱮᱢ ᱠᱟᱛᱮ ᱤᱧ ᱜᱷᱟᱱᱴᱟ ᱢᱮᱥᱟ ᱠᱮᱫᱟ᱾ ᱟᱨᱚ ᱢᱤᱫ ᱜᱷᱟᱹᱲᱤ ᱛᱷᱟᱹᱨᱤ ᱛᱤᱧ ᱯᱚᱴᱚᱢ ᱦᱟᱛᱟᱲ ᱠᱟᱫᱟ ᱟᱨ ᱜᱮᱥ ᱨᱮᱱᱟᱜ ᱟᱸᱪ ᱫᱚ ᱮᱠᱫᱚᱢ ᱠᱚᱢ ᱜᱮ ᱛᱟᱦᱮᱸ ᱠᱟᱱᱟ᱾ ᱟᱨ ᱤᱱᱟᱹ ᱛᱟᱭᱚᱢ ᱟᱨᱚᱧ ᱚᱴᱟᱜ ᱠᱮᱫᱟ ᱟᱨ ᱧᱮᱞ ᱫᱟᱹᱧ ᱢᱚᱡᱽ ᱜᱮ ᱠᱚᱥᱟᱣ ᱟᱠᱟᱱᱟ᱾ ᱟᱨ ᱱᱟᱥᱮᱱᱟᱜ ᱜᱟᱱ, ᱫᱚᱢᱮ ᱚᱞᱯᱚ ᱫᱟᱜ ᱤᱧ ᱫᱩᱞ ᱟᱫᱟ᱾ ᱟᱨ ᱫᱟᱜ ᱫᱩᱞ ᱠᱟᱛᱮ ᱤᱧ ᱜᱷᱟᱱᱴᱟ ᱵᱟᱲᱟᱣᱟᱫᱟ᱾ ᱟᱨᱚ ᱢᱤᱫ ᱜᱷᱟᱹᱲᱤ ᱛᱷᱟᱹᱨᱤ ᱛᱤᱧ ᱯᱚᱴᱚᱢ ᱠᱟᱫᱟ᱾ ᱠᱚᱢ ᱟᱸᱪ ᱛᱮ ᱟᱨ ᱥᱚᱢᱚᱭ ᱫᱷᱚᱨᱮ ᱤᱥᱤᱱ ᱦᱩᱭᱩᱜᱼᱟ᱾ ᱦᱚᱸᱜᱼᱚᱭ ᱩᱛᱩ ᱫᱚ ᱤᱥᱤᱱ ᱮᱱ ᱛᱟᱵᱚᱱᱟ, ᱵᱟᱹᱴᱤ ᱨᱤᱧ ᱩᱪᱟᱹᱲ ᱠᱟᱫᱟ ᱟᱨ ᱱᱚᱣᱟᱧ ᱯᱚᱴᱚᱢ ᱠᱮᱫᱟ᱾